ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱚᱥᱩᱨ ᱫᱷᱚᱨᱚᱢ ᱨᱮ ᱥᱤᱧ ᱵᱚᱸᱜᱟ ᱵᱟᱠᱷᱨᱟ ᱫᱚ ᱪᱤᱞᱤ ᱠᱚ ᱵᱚᱸᱜᱟᱭᱮᱭᱟ? ᱛᱮᱞᱟ, ᱯᱩᱸᱰ ᱵᱚᱫᱟ ᱠᱚ ᱵᱚᱸᱜᱟᱭᱮᱭᱟ᱾ ᱠᱚᱨᱚᱢ ᱠᱟᱛᱷᱟ ᱚᱠᱟ ᱵᱚᱨᱜᱚ ᱨᱮᱭᱟᱜ ᱞᱳᱠ ᱠᱟᱛᱷᱟ ᱠᱟᱱᱟ? ᱛᱮᱞᱟ, ᱫᱷᱚᱨᱚᱢ ᱠᱟᱛᱷᱟ ᱨᱮᱭᱟᱜ᱾ ᱵᱷᱟᱨᱚᱛᱤᱭᱚ ᱟᱹᱫᱤᱵᱟᱹᱥᱤ ᱠᱚᱛᱛᱟ ᱪᱚ ᱵᱟᱵᱚᱛ ᱚᱠᱚᱭ ᱵᱤᱫᱮᱥᱤ ᱵᱤᱫᱽᱫᱟᱱᱮ ᱚᱞ ᱟᱠᱟᱫᱟ? ᱛᱮᱞᱟ, ᱰᱟᱞᱴᱚᱱᱮ ᱚᱞ ᱟᱠᱟᱫᱟ᱾ 1956 ᱥᱟᱞ ᱨᱮ ᱚᱱᱩᱥᱩᱪᱤᱛ ᱡᱚᱱᱚᱡᱟᱛᱤ ᱠᱚᱣᱟᱜ ᱞᱮᱠᱷᱟ ᱛᱤᱱᱟᱹᱜ ᱛᱟᱦᱮᱸ ᱠᱟᱱᱟ? ᱛᱮᱞᱟ, 30 ᱜᱚᱴᱟᱝ ᱛᱟᱦᱮᱸ ᱠᱟᱱᱟ᱾ 100 ᱥᱮᱨᱢᱟ ᱨᱮᱱᱟᱜ ᱚᱱᱚᱬᱦᱮ ᱯᱩᱛᱷᱤ ᱨᱮ ᱯᱚᱱᱰᱤᱛ ᱨᱚᱜᱷᱩᱱᱟᱛᱷ ᱢᱩᱨᱢᱩ ᱫᱚ ᱪᱮᱫ ᱚᱱᱚᱬᱦᱮ ᱚᱞ ᱟᱠᱟᱫᱟ? ᱛᱮᱞᱟ, ᱥᱮᱨᱢᱟ ᱨᱮ ᱥᱤᱧ ᱵᱚᱸᱜᱟ᱾ ᱱᱮᱠᱥᱴ ᱠᱩᱠᱞᱤ, ᱢᱟᱹᱱ ᱠᱟᱱᱟᱭᱞᱟᱞ ᱴᱩᱰᱩ ᱚᱞ ᱟᱠᱟᱫ ᱡᱚᱢᱥᱤᱢ ᱵᱤᱱᱛᱤ ᱨᱮ ᱥᱟᱫᱚᱢ ᱪᱤᱛᱟᱹᱨ ᱫᱚ ᱚᱠᱟ ᱞᱮᱠᱟᱱᱟᱜ ᱪᱤᱛᱟᱹᱨ ᱠᱟᱱᱟ? ᱛᱮᱞᱟ, ᱩᱭᱦᱟᱹᱨᱟᱱᱟᱜ ᱠᱚ ᱪᱤᱛᱟᱹᱨ ᱠᱟᱱᱟ᱾ ᱢᱩᱨᱩᱠ ᱨᱮᱸᱜᱮᱡ ᱦᱚᱲ ᱠᱚ ᱠᱤᱥᱟᱹᱬ ᱞᱮᱱᱠᱷᱟᱱ ᱨᱮᱫᱚ ᱜᱚᱨᱚᱵ ᱪᱮᱛᱟᱱ ᱜᱚᱨᱚᱵ ᱜᱮ ᱦᱟᱨᱟᱜ ᱛᱟᱠᱚᱣᱟ᱾ ᱨᱮᱸᱜᱮᱡ ᱦᱚᱲ ᱥᱟᱶ ᱜᱟᱞᱢᱟᱨᱟᱣ ᱦᱚᱸᱠᱚ ᱞᱟᱡᱟᱜᱼᱟ ᱟᱨ ᱠᱤᱢᱵᱟ ᱮᱲᱮ ᱠᱚ ᱞᱮᱠᱟ ᱵᱩᱡᱷᱟᱹᱣᱟ᱾ ᱱᱚᱣᱟ ᱠᱟᱛᱷᱟ ᱫᱚ ᱚᱠᱟ ᱡᱤᱞᱤᱧ ᱠᱟᱹᱦᱱᱤ ᱯᱩᱛᱷᱤ ᱨᱮ ᱢᱮᱱᱟᱜᱼᱟ? ᱛᱮᱞᱟ, ᱟᱛᱳ ᱚᱲᱟᱜ ᱠᱟᱹᱦᱱᱤ ᱯᱩᱛᱷᱤ ᱨᱮ ᱢᱮᱱᱟᱜ ᱟᱠᱟᱫᱟ᱾ ᱥᱟᱶᱛᱟᱞᱤ ᱵᱮᱠᱚᱨᱚᱱ ᱞᱮᱠᱟᱛᱮ ᱡᱤᱣᱤᱭᱟᱱ ᱟᱨ ᱵᱮᱡᱤᱣᱤᱭᱟᱱ ᱥᱟᱵᱟᱫ ᱨᱮ ᱪᱮᱫ ᱪᱤᱱᱦᱟᱹ ᱞᱟᱹᱠᱛᱤᱭᱟᱱᱟ? ᱮ, ᱚᱱᱛᱚᱥᱛᱚ ᱚ, ᱚᱱᱛᱚᱥᱛᱚ ᱮ ᱮᱠᱟᱨ᱾ ᱤᱱᱟᱹ ᱛᱟᱭᱚᱢ, ᱫᱤᱱ ᱵᱤᱴᱤ ᱠᱟᱫᱟᱭ ᱠᱟᱫᱟᱭ, ᱨᱟᱛ ᱵᱤᱴᱤ ᱡᱷᱩᱢᱩᱨ ᱡᱷᱩᱢᱩᱨ, ᱛᱩᱢᱤ ᱵᱤᱴᱤ ᱠᱚᱛᱚ ᱱᱟᱪᱚᱱᱤᱭᱟᱹ, ᱮᱢᱚᱱ ᱠᱚᱛᱷᱟ ᱵᱚᱞᱤᱥ ᱱᱟ ᱨᱮ ᱫᱟᱫᱟ, ᱥᱚᱱ ᱡᱚᱲᱤ ᱡᱚᱛᱮ ᱵᱟᱵᱮᱨ, ᱞᱟᱴᱷᱟ ᱫᱟᱨᱮ ᱯᱟᱹᱥᱤ ᱢᱚᱨᱤᱵᱚ᱾ ᱱᱚᱣᱟ ᱫᱚ ᱪᱮᱫ ᱥᱮᱨᱮᱧ ᱠᱟᱱᱟ? ᱛᱮᱞᱟ, ᱞᱟᱜᱽᱲᱮ ᱥᱮᱨᱮᱧ ᱠᱟᱱᱟ᱾ ᱤᱛᱤᱡ ᱵᱤᱛᱤᱡ ᱡᱟᱶᱟᱭ ᱛᱤᱧ, ᱛᱟᱞᱮ ᱠᱩᱲᱤᱭᱟᱹ ᱨᱮ ᱢᱟᱜᱟᱲ ᱛᱤᱧ, ᱢᱟᱫᱟᱨ ᱥᱟᱠᱟᱢ ᱢᱟᱫᱟᱨ ᱥᱟᱠᱟᱢ, ᱫᱟᱠᱟ ᱠᱮᱫᱟᱞᱤᱧ, ᱡᱚᱢ ᱠᱮᱫ ᱟᱹᱞᱤᱧ, ᱞᱮᱛᱠᱤ ᱞᱤᱛᱤᱡ ᱞᱚᱣᱟ ᱞᱟᱹᱜᱤᱫ᱾ ᱱᱚᱣᱟ ᱫᱚ ᱪᱮᱫ ᱠᱚ ᱢᱮᱛᱟᱜᱼᱟ? ᱛᱮᱞᱟ, ᱜᱤᱫᱽᱨᱟᱹ ᱵᱟᱣᱞᱤ ᱠᱚ ᱢᱮᱛᱟᱜᱼᱟ᱾ ᱨᱚᱥ ᱪᱷᱟᱸᱫᱟᱣ ᱨᱮ ᱨᱚᱥ ᱥᱮ ᱨᱟᱥᱟ ᱨᱮᱱ ᱨᱟᱡᱟ ᱫᱚ ᱚᱠᱚᱭ ᱠᱟᱱᱟᱭ? ᱛᱮᱞᱟ, ᱫᱩᱞᱟᱹᱲ ᱨᱟᱥᱟ ᱠᱟᱱᱟ᱾ ᱥᱟᱱᱛᱟᱲᱤ ᱦᱚᱲ ᱥᱟᱶᱦᱮᱫ ᱥᱮ ᱥᱟᱱᱛᱟᱲᱤ ᱞᱳᱠ ᱥᱟᱦᱤᱛᱛᱚ ᱯᱩᱛᱷᱤ ᱪᱮᱫ ᱞᱤᱯᱤ ᱛᱮ ᱪᱷᱟᱯᱟ ᱢᱮᱱᱟᱜᱼᱟ? ᱛᱮᱞᱟ, ᱫᱮᱵᱽᱱᱟᱜᱚᱨᱤ ᱞᱤᱯᱤ ᱛᱮ ᱪᱷᱟᱯᱟ ᱢᱮᱱᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱚᱞᱟᱜ ᱠᱷᱮᱨᱣᱟᱲ ᱵᱤᱨ ᱜᱟᱭᱟᱱ ᱯᱩᱛᱷᱤ ᱚᱠᱟ ᱵᱟᱡᱟᱨ ᱠᱷᱚᱱ ᱪᱷᱟᱯᱟ ᱟᱠᱟᱱᱟ? ᱛᱮᱞᱟ, ᱡᱷᱟᱲᱜᱨᱟᱢ ᱵᱟᱡᱟᱨ ᱠᱷᱚᱱ᱾ ᱥᱤᱨᱡᱚᱱᱤᱡᱟᱜ ᱥᱟᱹᱜᱩᱱ ᱚᱱᱚᱞ ᱵᱟᱝ ᱵᱩᱴᱟᱹᱜᱼᱟ, ᱚᱠᱟᱨᱮ ᱚᱠᱟ ᱞᱮᱠᱟ ᱥᱟᱡᱟᱣ ᱥᱟᱱᱟᱭᱟ, ᱚᱸᱰᱮ ᱚᱱᱠᱟ ᱜᱮᱭ ᱥᱟᱡᱟᱣᱮ ᱠᱟᱱᱟ᱾ ᱱᱚᱣᱟ ᱫᱚ ᱚᱠᱟ ᱯᱩᱛᱷᱤ ᱨᱮ ᱚᱞ ᱢᱮᱱᱟᱜᱼᱟ? ᱛᱮᱞᱟ, ᱠᱷᱮᱨᱣᱟᱲ ᱵᱤᱨ ᱨᱮ ᱚᱞ ᱢᱮᱱᱟᱜ ᱟᱠᱟᱫᱟ᱾ ᱠᱩᱠᱞᱤ, ᱢᱩᱱᱰᱟᱹᱨᱤ ᱠᱚᱫᱚ ᱚᱠᱟ ᱵᱷᱟᱥᱟ ᱯᱚᱨᱤᱵᱟᱨ ᱨᱮᱱ ᱦᱚᱲ ᱠᱟᱱᱟ ᱠᱚ? ᱛᱮᱞᱟ, ᱟᱜᱽᱱᱮᱭᱚ ᱵᱷᱟᱥᱟ ᱯᱚᱨᱤᱵᱟᱨ ᱨᱮᱱ ᱦᱚᱲ ᱠᱟᱱᱟ ᱠᱚ᱾ ᱠᱩᱲᱩᱠ ᱫᱚ ᱚᱠᱟ ᱵᱷᱟᱥᱟ ᱯᱚᱨᱤᱵᱟᱨ ᱨᱮᱱ ᱦᱚᱲ ᱠᱟᱱᱟ ᱠᱚ? ᱛᱮᱞᱟ, ᱫᱨᱟᱵᱤᱲ ᱵᱷᱟᱥᱟ ᱯᱚᱨᱤᱵᱟᱨ ᱨᱮᱱ᱾ ᱛᱤᱵᱵᱚᱛᱤ ᱠᱚᱫᱚ ᱚᱠᱟ ᱵᱷᱟᱥᱟ ᱯᱚᱨᱤᱵᱟᱨ ᱨᱮᱱ ᱦᱚᱲ ᱠᱟᱱᱟ ᱠᱚ? ᱛᱮᱞᱟ, ᱪᱤᱱᱤ ᱵᱷᱟᱥᱟ ᱯᱚᱨᱤᱵᱟᱨ ᱨᱮᱱ᱾ ᱞᱟᱦᱟᱱᱛᱤ ᱯᱚᱛᱨᱤᱠᱟ ᱛᱤᱱᱟᱹᱜ ᱥᱟᱞ ᱠᱷᱚᱱ ᱪᱷᱟᱯᱟ ᱥᱚᱫᱚᱨ ᱟᱠᱟᱱᱟ? ᱛᱮᱞᱟ, 1989 ᱥᱟᱞ ᱠᱷᱚᱱ᱾ 1981 ᱥᱟᱞ ᱠᱷᱚᱱ ᱜᱚᱰᱮᱛ ᱯᱟᱛᱷᱟᱢ ᱫᱚ ᱚᱠᱟ ᱠᱷᱚᱱ ᱪᱷᱟᱯᱟ ᱟᱠᱟᱱᱟ? ᱛᱮᱞᱟ, ᱵᱟᱝᱞᱟᱫᱮᱥ ᱠᱷᱚᱱ ᱪᱷᱟᱯᱟ ᱟᱠᱟᱱᱟ᱾ ᱢᱚᱱᱰᱚᱞ ᱦᱮᱢᱵᱨᱚᱢ ᱫᱚ ᱪᱮᱫ ᱞᱮᱠᱟᱛᱮᱭ ᱩᱨᱩᱢᱚᱜᱼᱟᱭ? ᱛᱮᱞᱟ, ᱵᱷᱟᱥᱟ ᱛᱚᱛᱛᱚᱵᱤᱫ ᱟᱨ ᱜᱚᱵᱮᱥᱚᱠ ᱞᱮᱠᱟᱛᱮᱭ ᱩᱨᱩᱢᱚᱜᱼᱟᱭ᱾ ᱤᱱᱟᱹ ᱛᱟᱭᱚᱢ, ᱦᱚᱨᱚ ᱯᱨᱚᱥᱟᱫᱽ ᱢᱩᱨᱢᱩᱣᱟᱜ ᱡᱟᱱᱟᱢ ᱛᱤᱱᱟᱹᱜ ᱥᱟᱞ ᱨᱮ? 1944 ᱥᱟᱞ, 28 ᱡᱩᱱ᱾ ᱥᱩᱥᱟᱹᱨ ᱰᱟᱦᱟᱨ ᱯᱟᱛᱷᱟᱢ ᱫᱚ ᱚᱠᱚᱭᱟᱜ ᱥᱟᱯᱲᱟᱣ ᱠᱟᱱᱟ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ ᱥᱟᱯᱲᱟᱣ ᱠᱟᱱᱟ᱾ ᱛᱚᱣᱟ ᱵᱟᱦᱟ ᱢᱟᱞᱟ ᱚᱱᱚᱬᱦᱮ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱛᱮᱡᱽ ᱱᱟᱨᱟᱭᱚᱱ ᱢᱩᱨᱢᱩᱣᱟᱜ ᱚᱞ ᱠᱟᱱᱟ᱾ ᱥᱟᱶᱛᱟᱞᱤ ᱠᱷᱚᱵᱚᱨ ᱠᱟᱜᱚᱡᱽ ᱜᱟᱞᱢᱟᱨᱟᱣ ᱛᱤᱱᱟᱹᱜ ᱥᱟᱞ ᱠᱷᱚᱱ ᱪᱷᱟᱯᱟ ᱥᱚᱫᱚᱨ ᱞᱮᱱᱟ? ᱛᱮᱞᱟ, 1955 ᱥᱟᱞ ᱠᱷᱚᱱ ᱪᱷᱟᱯᱟ ᱥᱚᱫᱚᱨ ᱞᱮᱱᱟ᱾ The Tribes of West Bengal ᱫᱚ ᱚᱠᱚᱭᱟᱜ ᱤᱝᱨᱮᱡᱤ ᱚᱱᱩᱵᱟᱫ ᱚᱞ ᱠᱟᱱᱟ? ᱛᱮᱞᱟ, ᱫᱷᱤᱨᱮᱱᱫᱨᱚᱱᱟᱛᱷ ᱵᱟᱥᱠᱮᱭᱟᱜ᱾ ᱜᱟᱞᱟᱝ ᱵᱟᱦᱟ ᱠᱟᱵᱽᱵᱚ ᱜᱨᱚᱱᱛᱷᱚ ᱫᱚ ᱚᱠᱚᱭᱟᱜ ᱚᱞ ᱠᱟᱱᱟ? ᱛᱮᱞᱟ, ᱰᱚᱢᱚᱱ ᱦᱟᱸᱥᱫᱟᱣᱟᱜ ᱚᱞ ᱠᱟᱱᱟ᱾ ᱮᱵᱷᱮᱱ ᱟᱲᱟᱝ ᱥᱮᱨᱮᱧ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱴᱷᱟᱠᱩᱨ ᱯᱨᱚᱥᱟᱫᱽ ᱢᱩᱨᱢᱩᱭ ᱚᱞ ᱟᱠᱟᱫᱟ᱾ ᱯᱷᱩᱨᱜᱟᱹᱞ ᱥᱤᱧᱚᱛ ᱫᱤᱥᱚᱢ ᱨᱮ ᱚᱠᱟ ᱯᱚᱱᱚᱛ ᱨᱮ ᱯᱟᱹᱭᱞᱟᱹ ᱯᱚᱧᱪᱟᱭᱮᱛ ᱨᱟᱡᱽ ᱮᱛᱚᱦᱚᱵ ᱞᱮᱱᱟ? ᱛᱮᱞᱟ, ᱨᱟᱡᱚᱥᱛᱷᱟᱱ ᱨᱮ᱾ ᱥᱤᱯᱟᱦᱤ ᱦᱩᱞᱥᱟᱹᱭ ᱨᱮᱱ ᱯᱟᱹᱭᱞᱟᱹ ᱥᱟᱹᱦᱤᱫ ᱫᱚ ᱚᱠᱚᱭ ᱠᱚ ᱢᱮᱛᱟᱭ ᱠᱟᱱᱟ? ᱛᱮᱞᱟ, ᱢᱚᱝᱜᱚᱞ ᱯᱟᱱᱰᱮ᱾ ᱯᱚᱱᱰᱤᱛ ᱨᱚᱜᱷᱩᱱᱟᱛᱷ ᱢᱩᱨᱢᱩ ᱫᱚ ᱯᱷᱟᱨᱥᱴ ᱚᱯᱷ ᱴᱨᱟᱭᱤᱵᱥ ᱢᱮᱱᱛᱮ ᱚᱠᱚᱭ ᱥᱟᱨᱦᱟᱣ ᱟᱠᱟᱫᱮᱭᱟᱭ? ᱛᱮᱞᱟ, ᱪᱟᱨᱩᱞᱟᱞ ᱢᱩᱠᱷᱟᱨᱡᱤ ᱥᱟᱨᱦᱟᱣ ᱟᱠᱟᱫᱮᱭᱟᱭ᱾ ᱠᱩᱠᱞᱤ, ᱦᱟᱞᱮ ᱜᱮ ᱵᱚᱸᱜᱟ ᱛᱟᱞᱟᱭᱮᱱ ᱡᱚᱥᱳᱵᱚᱱᱛᱚ ᱥᱤᱝ ᱨᱟᱡᱽᱯᱩᱛ ᱞᱟᱛᱟᱨ ᱨᱮᱱᱟᱜ ᱚᱠᱟ ᱠᱷᱮᱞᱳᱸᱰ ᱥᱟᱣ ᱡᱚᱯᱲᱟᱣ ᱮ ᱛᱟᱦᱮᱸ ᱠᱟᱱᱟ? ᱛᱮᱞᱟ, ᱦᱚᱠᱤ ᱠᱷᱮᱞᱳᱸᱰ ᱥᱟᱶ᱾ ᱢᱟᱪᱮᱫ ᱢᱟᱦᱟ ᱫᱚ ᱛᱤᱥ ᱠᱟᱱᱟ? ᱛᱮᱞᱟ, 5th September. ᱥᱤᱠᱟᱹᱨᱤᱭᱟᱹ ᱠᱚ ᱥᱮᱸᱫᱽᱨᱟ ᱢᱩᱪᱟᱹᱫ ᱠᱟᱛᱮ ᱡᱟᱦᱟᱸ ᱨᱮᱠᱚ ᱰᱮᱨᱟᱜᱼᱟ, ᱚᱱᱟ ᱫᱚ ᱪᱮᱫ ᱠᱚ ᱢᱮᱛᱟᱜᱼᱟ? ᱛᱮᱞᱟ, ᱥᱩᱛᱟᱹᱱ ᱴᱟᱺᱰᱤ ᱠᱚ ᱢᱮᱛᱟᱜᱼᱟ᱾ ᱵᱟᱯᱞᱟ ᱨᱮ ᱫᱮᱱᱟ ᱯᱟᱣᱱᱟ ᱮᱯᱮᱢ ᱨᱮ ᱞᱮᱯᱮᱡ ᱛᱤᱨᱤᱞ ᱞᱟᱹᱭᱛᱮ ᱪᱮᱫ ᱵᱩᱡᱷᱟᱹᱣᱜᱼᱟ? ᱛᱮᱞᱟ, ᱥᱩᱱᱩᱢ ᱥᱟᱥᱟᱝ ᱵᱩᱡᱷᱟᱹᱣᱜᱼᱟ᱾ ᱡᱷᱟᱲᱠᱷᱚᱸᱰ ᱯᱚᱱᱚᱛ ᱨᱤᱱᱤᱡ ᱯᱟᱹᱭᱞᱟᱹ ᱛᱤᱨᱞᱟᱹ ᱠᱮᱵᱤᱱᱮᱴ ᱢᱚᱱᱛᱨᱤ ᱫᱚᱭ ᱚᱠᱚᱭ ᱠᱟᱱᱟ? ᱛᱮᱞᱟ, ᱡᱚᱵᱟ ᱢᱟᱹᱡᱷᱤ᱾ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱫᱚ ᱚᱠᱟᱨᱮ ᱟᱜᱼᱥᱟᱨ ᱠᱟᱹᱯᱤ ᱠᱤᱱ ᱧᱟᱢ ᱞᱮᱫᱼᱟ? ᱛᱮᱞᱟ, ᱥᱟᱨᱟᱣᱱᱟ ᱵᱩᱨᱩ ᱨᱮ᱾ ᱠᱳᱞᱠᱟᱛᱟ ᱟᱨ ᱵᱳᱢᱵᱟᱭ ᱦᱟᱭ ᱠᱳᱨᱴ ᱫᱚ ᱛᱤᱥ ᱛᱷᱟᱯᱚᱱ ᱟᱠᱟᱱᱟ? ᱛᱮᱞᱟ, 1862 ᱥᱟᱞ ᱨᱮ᱾ ᱥᱟᱱᱛᱟᱲ ᱥᱟᱶᱛᱟ ᱨᱮ ᱵᱮᱸᱜᱟᱲ ᱠᱚᱪᱟ ᱠᱟᱛᱷᱟ ᱫᱚ ᱚᱠᱟ ᱥᱟᱶ ᱥᱟᱹᱜᱟᱹᱭ ᱢᱮᱱᱟᱜᱼᱟ? ᱛᱮᱞᱟ, ᱵᱟᱹᱦᱩ ᱡᱟᱶᱟᱭ ᱧᱮᱞ ᱥᱟᱶ ᱥᱟᱹᱜᱟᱹᱭ ᱢᱮᱱᱟᱜ ᱟᱠᱟᱫᱟ᱾ ᱱᱮᱠᱥᱴ ᱠᱚᱥᱪᱮᱱ, ᱡᱟᱦᱮᱨ ᱥᱟᱹᱲᱤᱢ ᱛᱚᱞ ᱫᱚ ᱚᱠᱟ ᱞᱮᱠᱟ ᱠᱚ ᱜᱟᱹᱴᱟ? ᱛᱮᱞᱟ, ᱠᱩᱲᱤ ᱜᱟᱹᱴ ᱠᱚ ᱜᱟᱹᱴᱟ᱾ ᱯᱚᱪᱷᱤᱢ ᱵᱟᱝᱞᱟ ᱥᱚᱨᱠᱟᱨ ᱦᱚᱛᱮᱛᱮ ᱟᱹᱫᱤᱵᱟᱹᱥᱤ ᱠᱚ ᱞᱟᱹᱜᱤᱫ ᱥᱟᱶᱦᱮᱫ ᱨᱮ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱥᱤᱨᱯᱟᱹ, ᱨᱩᱥᱤᱠᱟ ᱨᱮ ᱞᱟᱞ ᱥᱩᱠᱨᱟ ᱳᱨᱟᱣ ᱩᱭᱦᱟᱹᱨ ᱥᱤᱨᱯᱟᱹ ᱟᱨ ᱵᱟᱰᱚᱦᱤ ᱨᱮ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱥᱤᱨᱯᱟᱹ ᱫᱚ ᱛᱤᱥ ᱠᱷᱚᱱ ᱮᱛᱚᱦᱚᱵ ᱟᱠᱟᱱᱟ? ᱛᱮᱞᱟ, 2002 ᱥᱟᱞ ᱠᱷᱚᱱ ᱮᱛᱚᱦᱚᱵ ᱟᱠᱟᱱᱟ᱾ ᱟᱵᱚ ᱥᱟᱱᱛᱟᱲ ᱠᱚᱣᱟᱜ ᱟᱹᱫᱤ ᱡᱟᱹᱛᱤ ᱫᱚ ᱚᱠᱟ ᱠᱟᱱᱟ? ᱛᱮᱞᱟ, ᱠᱷᱮᱨᱣᱟᱲ ᱠᱟᱱᱟ᱾ ᱵᱷᱩᱢᱪᱟᱞ ᱫᱤᱥᱚᱢ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱯᱟᱱ ᱠᱚ ᱢᱮᱛᱟᱜ ᱠᱟᱱᱟ᱾ ᱥᱤᱢ ᱥᱟᱺᱰᱤ ᱫᱚ ᱚᱠᱟ ᱫᱤᱥᱚᱢ ᱨᱤᱱᱤᱡ ᱡᱟᱹᱛᱤᱭᱟᱹᱨᱤ ᱪᱤᱱᱦᱟᱹ ᱠᱟᱱᱟᱭ? ᱛᱮᱞᱟ, ᱯᱷᱨᱟᱱᱥ ᱫᱤᱥᱚᱢ ᱨᱮᱱ᱾ ᱰᱟᱝᱨᱤ ᱫᱚ ᱚᱠᱟ ᱫᱤᱥᱚᱢ ᱨᱤᱱᱤᱡ ᱡᱟᱹᱛᱤᱭᱟᱹᱨᱤ ᱡᱤᱭᱟᱹᱞᱤ ᱠᱟᱱᱟᱭ? ᱛᱮᱞᱟ, ᱱᱮᱯᱟᱞ ᱫᱤᱥᱚᱢ ᱨᱮᱱ᱾ ᱚᱠᱚᱭ ᱡᱤᱭᱟᱹᱞᱤ ᱫᱚ ᱡᱚᱛᱚ ᱠᱷᱚᱱᱮ ᱩᱥᱩᱞᱟ? ᱛᱮᱞᱟ, ᱡᱤᱨᱟᱯᱷ᱾ ᱥᱟᱨᱚᱫᱟ ᱯᱨᱚᱥᱟᱫᱽ ᱠᱤᱥᱠᱩ ᱫᱚ ᱚᱠᱟ ᱠᱷᱚᱱ ᱠᱚᱵᱤ ᱨᱚᱛᱱᱚ ᱥᱤᱨᱯᱟᱹᱭ ᱧᱟᱢ ᱠᱮᱫᱟ? ᱛᱮᱞᱟ, ᱵᱤᱠᱨᱚᱢᱥᱤᱞᱟ ᱦᱤᱱᱫᱤ ᱵᱤᱫᱽᱫᱟᱯᱤᱴ ᱠᱷᱚᱱ᱾ ᱵᱷᱳᱨ ᱛᱤᱠᱤᱱ ᱡᱤᱞᱤᱧ ᱠᱟᱹᱦᱱᱤ ᱫᱚ ᱚᱠᱚᱭᱟᱜ ᱚᱞ ᱠᱟᱱᱟ? ᱛᱮᱞᱟ, ᱟᱨᱚᱛᱤ ᱢᱩᱨᱢᱩᱣᱟᱜ ᱚᱞ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ founder of Santali language, literature and Ol Chiki ᱥᱟᱨᱦᱟᱣ ᱫᱚ ᱚᱠᱚᱭᱟᱜ ᱠᱟᱱᱟ? ᱛᱮᱞᱟ, ᱳᱰᱤᱥᱟ ᱥᱟᱦᱤᱛᱭᱚ ᱮᱠᱟᱰᱮᱢᱤᱭᱟᱜ ᱠᱟᱱᱟ᱾ ᱜᱳᱨᱟᱪᱟᱸᱫᱽ ᱴᱩᱰᱩᱣᱟᱜ ᱡᱟᱱᱟᱢ ᱢᱟᱹᱦᱤᱛ ᱫᱚ ᱛᱤᱱᱟᱹᱜ ᱠᱟᱱᱟ? 15 ᱡᱩᱞᱟᱭ 1918 ᱥᱟᱞ᱾ ᱛᱤᱨᱞᱟᱹ ᱱᱟᱦᱟᱪᱟᱨ ᱴᱮᱠᱟᱣ ᱫᱟᱨᱟᱢ ᱢᱟᱦᱟ ᱫᱚ ᱛᱤᱥ ᱠᱟᱱᱟ? 24th August. ᱵᱟᱯᱞᱟ ᱨᱮᱱ ᱜᱚᱱᱚᱝ ᱢᱤᱦᱩ ᱫᱚᱠᱚ ᱢᱮᱛᱟ ᱠᱤᱱᱟ? ᱛᱮᱞᱟ, ᱠᱟᱥᱤ ᱜᱮᱞᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱡᱚᱦᱟᱨ᱾